ᱱᱤᱛᱚᱜ ᱫᱚᱵᱚᱱ ᱧᱮᱞᱟ ᱫᱚᱥᱟᱨ ᱦᱟᱹᱴᱤᱧ, ᱡᱤᱵᱽᱼᱡᱤᱭᱟᱹᱞᱤ᱾ ᱡᱤᱵᱽᱼᱡᱤᱭᱟᱹᱞᱤᱭᱟᱜ ᱢᱩᱠᱷᱤᱭᱟᱹ ᱵᱟᱨᱭᱟ ᱦᱟᱹᱴᱤᱧ, ᱢᱤᱫᱴᱮᱱ ᱫᱚ ᱦᱩᱭᱩᱜ ᱠᱟᱱᱟ ᱚᱛ ᱢᱩᱞᱠᱩ ᱟᱨ ᱢᱤᱫᱴᱮᱱ ᱫᱚ ᱦᱩᱭᱩᱜ ᱠᱟᱱᱟ ᱡᱤᱭᱟᱹᱞᱤ ᱠᱚ᱾ ᱦᱟᱥᱟ ᱥᱤᱨᱡᱟᱹᱣ ᱨᱮ ᱵᱟᱱᱟᱨ ᱜᱮ ᱥᱮ ᱵᱟᱱᱟᱨ ᱦᱚᱨᱟ ᱜᱮ ᱟᱹᱰᱤ ᱡᱤᱣᱮᱫ ᱟᱱ ᱟᱨ ᱢᱩᱠᱷᱤᱭᱟᱹᱣᱟᱱ ᱚᱛ ᱜᱚᱲᱚᱭ ᱠᱟᱹᱢᱤᱭᱟ᱾ ᱛᱟᱦᱞᱮ ᱱᱤᱭᱟᱹ ᱨᱮᱱᱟᱜ ᱯᱟᱹᱦᱤᱞ ᱦᱟᱹᱴᱤᱧ ᱵᱚᱱ ᱧᱮᱞᱟ᱾ ᱱᱤᱭᱟᱹ ᱫᱚ ᱵᱟᱨ ᱨᱚᱠᱚᱢ ᱛᱮ, ᱡᱮ ᱨᱚᱠᱚᱢ ᱛᱮᱵᱚᱱ ᱜᱟᱞᱢᱟᱨᱟᱣ ᱮᱫᱟ, ᱛᱟᱦᱞᱮ ᱯᱟᱹᱦᱤᱞ ᱦᱟᱹᱴᱤᱧᱟᱜ ᱵᱚᱱ ᱜᱟᱞᱢᱟᱨᱟᱣ ᱮᱫᱟ᱾ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱚᱛ ᱢᱩᱞ ᱠᱚ᱾ ᱦᱟᱥᱟ ᱥᱤᱨᱡᱟᱹᱣ ᱨᱮ ᱚᱛ ᱢᱩᱞ ᱠᱚᱣᱟᱜ ᱠᱟᱹᱢᱤ ᱦᱚᱨᱟ ᱠᱚᱫᱚ ᱦᱩᱭᱩᱜ ᱠᱟᱱᱟ, ᱚᱛ ᱢᱩᱞ ᱠᱚ ᱟᱠᱚᱣᱟᱜ ᱨᱮᱦᱮᱫ, ᱡᱤᱣᱮᱫ ᱥᱮ ᱡᱟᱱᱛᱨᱤᱠ ᱯᱩᱵᱰᱷᱟᱹᱣ ᱞᱮᱠᱟᱛᱮ ᱥᱤᱞᱟᱭᱮ ᱠᱟᱹᱴᱨᱟᱹᱭᱟ ᱟᱨ ᱨᱮᱜᱳᱞᱤᱛ ᱥᱤᱨᱡᱟᱹᱣ ᱛᱮᱭ ᱜᱚᱲᱚᱭ ᱮᱢᱟ᱾ ᱨᱮᱦᱮᱫ ᱠᱚ ᱡᱚᱠᱷᱚᱱ ᱦᱟᱥᱟ ᱞᱟᱛᱟᱨ ᱛᱮ ᱪᱟᱞᱟᱜᱼᱟ, ᱜᱚᱡ ᱵᱟᱲᱟ ᱠᱟᱛᱮ ᱡᱚᱠᱷᱚᱱ ᱥᱮᱭᱟᱜᱼᱟ, ᱩᱱ ᱡᱚᱠᱷᱮᱡ ᱜᱮ ᱚᱱᱟ ᱡᱮ ᱡᱤᱭᱟᱹᱞᱤ ᱮᱥᱤᱰ ᱮ ᱛᱮᱭᱟᱨ ᱠᱮᱫ ᱜᱮ ᱟᱨ ᱚᱱᱟ ᱫᱚ ᱦᱟᱥᱟ ᱥᱟᱶ ᱥᱮᱞᱮᱫ ᱟᱛᱟᱨᱮᱱ ᱜᱮ᱾ ᱚᱛᱢᱩᱞ ᱠᱚᱣᱟᱜ ᱦᱚᱲᱢᱚ ᱠᱚ, ᱥᱟᱠᱟᱢ ᱠᱚ, ᱱᱤᱭᱟᱹ ᱠᱚᱫᱚ ᱪᱤᱠᱟᱹᱜ ᱠᱟᱱᱟ? ᱥᱟᱱᱟᱢ ᱠᱤᱱᱛᱩ ᱚᱱᱟ ᱦᱟᱥᱟ ᱨᱮ ᱡᱤᱭᱟᱹᱞᱤ ᱦᱤᱭᱩᱢᱟᱥ ᱮ ᱵᱩᱥᱟᱹᱲᱟ ᱟᱨ ᱦᱟᱥᱟ ᱥᱤᱨᱡᱟᱹᱣ ᱥᱟᱛᱮ ᱮ ᱥᱮᱞᱮᱫ ᱟᱛᱟᱨᱮᱱ ᱜᱮ᱾ ᱦᱟᱥᱟ ᱡᱤᱭᱟᱹᱞᱤ ᱡᱩᱲᱩᱱ ᱠᱚ, ᱡᱮᱞᱮᱠᱟ ᱦᱤᱭᱩᱢᱟᱥ ᱡᱩᱫᱤ ᱰᱷᱮᱨ ᱛᱟᱦᱮᱸ ᱞᱮᱱᱠᱷᱟᱱ, ᱛᱟᱦᱚᱞᱮ ᱫᱚ ᱚᱱᱟ ᱨᱮᱱᱟᱜ ᱨᱚᱝ ᱫᱚ ᱦᱮᱸᱫᱮ ᱜᱮ ᱦᱩᱭᱩᱜᱼᱟ᱾ ᱱᱟᱱᱟ ᱦᱩᱱᱟᱹᱨ ᱡᱟᱹᱛᱟᱱ ᱡᱤᱭᱟᱹᱞᱤ ᱠᱚ, ᱚᱛᱢᱩᱞ ᱠᱚ ᱱᱟᱱᱟ ᱦᱩᱱᱟᱹᱨᱟᱱ ᱨᱟᱥᱟᱭᱚᱱᱤᱠ ᱜᱚᱲᱦᱚᱱ ᱛᱮ ᱡᱤᱭᱟᱹᱞᱤ ᱡᱩᱲᱩᱱ ᱠᱚ ᱥᱟᱶ ᱱᱟᱱᱟ ᱦᱩᱱᱟᱹᱨᱟᱱ ᱞᱮᱠᱟᱛᱮ ᱛᱤᱱᱮ ᱵᱩᱥᱟᱹᱲᱟ ᱟᱨ ᱦᱟᱥᱟ ᱥᱟᱞᱟᱜ ᱥᱮᱞᱮᱫ ᱟᱛᱟᱨᱮᱱ ᱜᱮ᱾ ᱱᱤᱭᱟᱹ ᱠᱟᱠᱷᱟᱱᱟᱜ ᱛᱮ ᱟᱭᱢᱟ ᱴᱚᱴᱷᱟ ᱨᱮ ᱦᱟᱥᱟ ᱫᱚ ᱪᱤᱠᱟᱹᱜᱼᱟ? ᱡᱩᱫᱟᱹ ᱡᱩᱫᱟᱹ ᱞᱮᱠᱟᱱᱟᱜ ᱦᱟᱥᱟ ᱥᱟᱞᱟᱜ ᱡᱩᱫᱟᱹ ᱡᱩᱫᱟᱹ, ᱚᱠᱟ ᱡᱟᱭᱜᱟ ᱨᱮ ᱠᱷᱟᱨᱟ ᱧᱚᱜ ᱜᱮ ᱛᱟᱦᱮᱱᱟ, ᱚᱠᱟ ᱡᱟᱭᱜᱟ ᱨᱮᱫᱚ ᱨᱟᱦᱟᱢ ᱧᱚᱜ ᱜᱮ ᱛᱟᱦᱮᱱᱟ᱾ ᱡᱮᱞᱮᱠᱟ ᱯᱟᱭᱤᱱ ᱵᱤᱨ ᱴᱚᱴᱷᱟ ᱨᱮᱫᱚ ᱚᱸᱰᱮ ᱫᱚ ᱮᱥᱤᱰ ᱴᱟᱭᱤᱯ ᱠᱟᱛᱮ ᱯᱚᱰᱡᱚᱞ ᱦᱟᱥᱟᱭ ᱵᱩᱥᱟᱹᱲᱟ, ᱥᱮ ᱚᱱᱟ ᱴᱚᱴᱷᱟ ᱨᱮᱫᱚ ᱯᱚᱰᱡᱚᱞ ᱦᱟᱥᱟ ᱧᱮᱞ ᱧᱟᱢᱚᱜᱼᱟ᱾ ᱡᱤᱭᱟᱹᱞᱤ ᱡᱩᱲᱩᱱ ᱠᱚ ᱥᱮᱞᱮᱫᱟᱜ ᱦᱟᱥᱟ ᱫᱟᱜ ᱥᱟᱵ ᱴᱟᱨᱦᱟᱣ ᱫᱟᱲᱮ ᱫᱚ ᱵᱟᱹᱲᱛᱤ ᱜᱮᱭᱟ᱾ ᱦᱟᱥᱟ ᱛᱤᱱᱟᱹᱜ ᱜᱟᱱ ᱡᱤᱭᱟᱹᱞᱤ ᱡᱩᱲᱩᱱ ᱠᱚ ᱛᱟᱦᱮᱱᱟ, ᱚᱱᱟ ᱠᱚᱫᱚ ᱩᱱᱠᱩ ᱚᱛᱢᱩᱞ ᱠᱚ ᱪᱮᱛᱟᱱ ᱜᱮ ᱪᱟᱯᱲᱟᱣ ᱛᱟᱦᱮᱱ ᱠᱟᱱᱟ᱾ ᱡᱮᱞᱮᱠᱟ, ᱱᱤᱨᱞᱟᱹᱜᱟᱲ ᱴᱚᱴᱷᱟ ᱨᱮ ᱥᱮ ᱱᱤᱨᱞᱟᱹᱜᱟᱲ ᱵᱤᱨ ᱴᱚᱴᱷᱟ ᱨᱮ ᱯᱨᱚᱛᱤ ᱦᱮᱠᱴᱚᱨ ᱠᱷᱮᱛ ᱨᱮ ᱵᱚᱪᱷᱚᱨ ᱨᱮ ᱯᱟᱞᱮᱱ 4 ᱠᱷᱚᱡ 5 ᱴᱚᱱ ᱞᱮᱠᱟ ᱡᱤᱭᱟᱹᱞᱤ ᱡᱩᱲᱩᱱ ᱠᱚ ᱵᱩᱥᱟᱹᱲᱚᱜᱼᱟ᱾ ᱢᱮᱱᱠᱷᱟᱱ ᱚᱱᱟ ᱡᱤᱭᱟᱹᱞᱤ ᱡᱩᱲᱩᱱ ᱠᱚ ᱵᱷᱮᱜᱟᱨ ᱠᱟᱛᱮ ᱥᱮ ᱵᱷᱮᱜᱟᱨ ᱰᱷᱮᱨ ᱞᱮᱱᱠᱷᱟᱱ ᱚᱱᱟ ᱴᱚᱴᱷᱟ ᱨᱮᱱᱟᱜ ᱜᱩᱴ ᱦᱟᱥᱟ ᱡᱤᱭᱟᱹᱞᱤ ᱠᱚᱫᱚ ᱠᱤᱱᱛᱩ ᱱᱟᱥᱮ ᱜᱮ ᱛᱟᱦᱮᱱᱟ᱾ ᱟᱨ ᱱᱟᱥᱮ ᱩᱨᱜᱩᱢᱟᱱ ᱜᱷᱟᱥ ᱴᱚᱴᱷᱟ ᱨᱮ ᱥᱮᱭᱟ ᱥᱮ ᱵᱷᱮᱜᱟᱨ ᱨᱮᱱᱟᱜ ᱛᱤᱱ ᱫᱚ ᱱᱟᱥᱮ ᱜᱮᱛᱮ ᱱᱤᱨᱞᱟᱹᱜᱟᱲ ᱵᱤᱨ ᱴᱚᱴᱷᱟ ᱠᱷᱚᱱ ᱱᱮᱸᱰᱮᱱᱟᱜ ᱦᱟᱥᱟ ᱫᱚ ᱡᱤᱭᱟᱹᱞᱤ ᱡᱩᱲᱩᱱ ᱠᱚ ᱰᱷᱮᱨ ᱛᱟᱦᱮᱱᱟ᱾ ᱦᱟᱥᱟ ᱚᱠᱟ ᱴᱚᱴᱷᱟ ᱠᱚᱨᱮ ᱵᱩᱥᱟᱹᱲᱚᱜ ᱠᱟᱱᱟ, ᱚᱱᱟ ᱠᱚ ᱴᱚᱴᱷᱟ ᱨᱮᱫᱚ ᱚᱛᱢᱩᱞ ᱠᱚ ᱪᱮᱫ ᱞᱮᱠᱟ ᱠᱚ ᱛᱟᱦᱮᱱᱟ, ᱜᱟᱹᱦᱤᱨ ᱛᱟᱦᱮᱱᱟ, ᱚᱨᱛᱷᱟᱛ ᱫᱟᱹᱨᱭᱟᱹ ᱜᱮ ᱛᱟᱦᱮᱱᱟ ᱥᱮ ᱮᱛᱟᱝ ᱜᱮ ᱛᱟᱦᱮᱱᱟ, ᱚᱸᱰᱮᱱᱟᱜ ᱦᱟᱥᱟ ᱪᱮᱫ ᱞᱮᱠᱟᱛᱮ ᱫᱟᱜ ᱡᱟᱹᱲᱤ ᱞᱮᱠᱷᱟᱱ ᱚᱱᱟ ᱚᱸᱰᱮᱱᱟᱜ ᱦᱟᱥᱟ ᱩᱴᱠᱟᱹᱣ ᱪᱟᱞᱟᱜᱼᱟ, ᱚᱸᱰᱮ ᱪᱮᱫ ᱠᱚ ᱥᱟᱨᱮᱡᱚᱜᱼᱟ, ᱚᱸᱰᱮᱱᱟᱜ ᱨᱮᱦᱮᱫ ᱟᱥᱮ ᱯᱟᱥᱮ ᱪᱮᱫ ᱞᱮᱠᱟ ᱠᱚ ᱪᱷᱤᱴᱟᱹᱣ ᱟᱠᱟᱫᱟ, ᱚᱱᱟ ᱠᱚ ᱪᱮᱫ ᱞᱮᱠᱟ ᱥᱮᱭᱟ ᱠᱟᱛᱮ ᱥᱮ ᱪᱮᱫ ᱞᱮᱠᱟᱛᱮ ᱥᱮᱞᱮᱫ ᱠᱟᱛᱮ ᱚᱱᱟ ᱠᱚ ᱴᱚᱴᱷᱟ ᱨᱮ ᱪᱮᱫ ᱞᱮᱠᱟᱭ ᱯᱟᱥᱱᱟᱣ ᱮᱫᱟ, ᱚᱱᱠᱟ ᱞᱮᱠᱟ ᱛᱮᱜᱮ ᱠᱤᱱᱛᱩ ᱱᱤᱭᱟᱹ ᱨᱮᱱᱟᱜ ᱦᱟᱥᱟ ᱵᱩᱥᱟᱹᱲ ᱡᱩᱲᱩᱱ ᱠᱚ ᱥᱮᱞᱮᱫ ᱛᱟᱦᱮᱱᱟ᱾ ᱫᱚᱥᱟᱨᱟᱜ ᱦᱟᱹᱴᱤᱧ ᱫᱚ ᱦᱩᱭᱩᱜ ᱠᱟᱱᱟ ᱡᱤᱵᱽᱼᱡᱤᱭᱟᱹᱞᱤ᱾ ᱦᱟᱥᱟ ᱥᱤᱨᱡᱟᱹᱣ ᱨᱮ ᱱᱤᱭᱟᱹ ᱡᱤᱵᱽᱼᱡᱤᱭᱟᱹᱞᱤ ᱠᱚᱫᱚ ᱦᱚᱸ ᱟᱹᱰᱤ ᱜᱩᱱᱢᱟᱱ ᱠᱟᱹᱢᱤ ᱦᱚᱨᱟᱭ ᱥᱮᱞᱮᱫ ᱛᱟᱦᱮᱱᱟ᱾ ᱱᱤᱭᱟᱹ ᱫᱚ ᱟᱵᱟᱨ ᱯᱮ ᱨᱚᱠᱚᱢ ᱛᱮᱵᱚᱱ ᱦᱟᱹᱴᱤᱧ ᱫᱟ᱾ ᱯᱟᱹᱦᱤᱞᱟᱜ ᱦᱟᱹᱴᱤᱧ ᱫᱚ ᱦᱩᱭᱩᱜ ᱠᱟᱱᱟ ᱡᱤᱱᱛᱤ ᱯᱤᱯᱤᱲᱤ᱾ ᱟᱵᱚ ᱫᱷᱟᱹᱨᱛᱤ ᱨᱮ ᱮᱢᱚᱱ ᱦᱚᱸ ᱟᱭᱢᱟ ᱡᱤᱱᱛᱤ ᱯᱤᱯᱤᱲᱤ ᱠᱚ ᱢᱮᱱᱟᱜ ᱟᱠᱟᱫ ᱠᱚᱣᱟ, ᱡᱮᱞᱮᱠᱟ ᱢᱩᱸᱡ, ᱞᱮᱸᱰᱮᱫ, ᱱᱟᱱᱟ ᱦᱩᱱᱟᱹᱨ ᱱᱟᱱᱦᱟ ᱛᱤᱡᱩ ᱥᱮ ᱜᱩᱰᱟᱹ ᱮᱢᱟᱱ ᱠᱚ ᱪᱤᱠᱟᱹᱜ ᱠᱟᱱᱟ ᱠᱚ, ᱥᱟᱱᱟᱢ ᱩᱱᱠᱩ ᱫᱚ ᱠᱤᱱᱛᱩ ᱚᱛ ᱨᱮᱠᱚ ᱛᱟᱦᱮᱱᱟ, ᱚᱛ ᱵᱷᱤᱛᱤᱨ ᱨᱮᱠᱚ ᱛᱟᱦᱮᱱᱟ᱾ ᱪᱮᱫ ᱞᱮᱠᱟ ᱚᱛ ᱨᱮᱠᱚ ᱵᱷᱩᱜᱟᱹᱜᱟ, ᱜᱮᱞᱮᱡᱟᱠᱚ ᱟᱨ ᱚᱱᱠᱟ ᱠᱟᱛᱮ ᱠᱚ ᱛᱟᱦᱮᱱᱟ᱾ ᱟᱨ ᱱᱩᱠᱩ ᱛᱟᱞᱟᱭ ᱛᱮᱜᱮ ᱪᱤᱠᱟᱹᱜ ᱠᱟᱱᱟ, ᱱᱩᱠᱩ ᱛᱟᱞᱟᱭ ᱛᱮᱜᱮ ᱦᱟᱥᱟ ᱠᱚ ᱜᱮᱞᱮᱡ ᱩᱰᱩᱠ ᱮᱫᱟ᱾ ᱚᱱᱟᱛᱮ ᱟᱭᱢᱟ ᱨᱚᱠᱚᱢ ᱦᱟᱥᱟ ᱠᱚ ᱩᱞᱟᱹᱴ ᱯᱟᱞᱟᱴ ᱜᱚᱫ ᱠᱟᱜ ᱠᱟᱱᱟ᱾ ᱢᱤᱫ ᱨᱚᱠᱚᱢ ᱦᱟᱥᱟ ᱟᱨ ᱢᱤᱫ ᱨᱚᱠᱚᱢ ᱦᱟᱥᱟ ᱨᱮᱠᱚ ᱟᱹᱨᱩᱭᱮᱫᱟ᱾ ᱚᱱᱠᱟ ᱞᱮᱠᱟᱛᱮ ᱱᱩᱠᱩ ᱫᱚ ᱪᱤᱠᱟᱹᱭ ᱫᱟᱠᱚ, ᱟᱨ ᱱᱟᱱᱟ ᱦᱩᱱᱟᱹᱨᱟᱱ ᱦᱟᱥᱟ ᱯᱚᱥᱟᱜ ᱜᱮᱡᱮᱨ ᱠᱟᱛᱮ ᱵᱷᱮᱜᱟᱨ ᱨᱮᱱᱟᱜ ᱠᱚ ᱠᱟᱹᱢᱤ ᱠᱚ ᱜᱚᱲᱚᱣᱟᱜ ᱠᱟᱱᱟ᱾ ᱟᱨ ᱚᱠᱟ ᱠᱚ ᱴᱚᱴᱷᱟ ᱨᱮ ᱵᱤᱥᱮᱥ ᱠᱟᱭᱛᱮ ᱱᱩᱠᱩ ᱞᱮᱸᱰᱮᱫ ᱢᱮᱱᱟᱜ ᱟᱠᱟᱫ ᱠᱚᱣᱟ, ᱚᱱᱟ ᱠᱚ ᱴᱚᱴᱷᱟ ᱨᱮᱱᱟᱜ ᱦᱟᱥᱟ ᱫᱚ ᱱᱩᱠᱩ ᱫᱚ ᱪᱤᱠᱟᱹᱭ ᱫᱟᱠᱚ, ᱠᱟᱹᱴᱤᱡ ᱠᱟᱹᱴᱤᱡ ᱫᱟᱱᱟ ᱞᱮᱠᱟ, ᱯᱟᱹᱴᱨᱟᱹ ᱞᱮᱠᱟ ᱠᱚ ᱵᱮᱱᱟᱣ ᱮᱫᱟ᱾ ᱟᱨ ᱚᱱᱟ ᱠᱚ ᱴᱚᱴᱷᱟ ᱨᱮᱱᱟᱜ ᱱᱟᱭᱴᱨᱳᱡᱮᱱ ᱟᱨ ᱠᱮᱞᱥᱤᱭᱟᱢ ᱠᱚ ᱥᱮᱞᱮᱫ ᱜᱚᱫ ᱠᱟᱜ ᱠᱟᱱᱟ᱾ ᱫᱚᱥᱟᱨᱟᱜ ᱦᱟᱹᱴᱤᱧ ᱫᱚ ᱦᱩᱭᱩᱜ ᱠᱟᱱᱟ ᱪᱮ ᱞᱮᱰᱟ ᱡᱮᱣᱟ ᱡᱮᱱᱴᱤ ᱠᱚ᱾ ᱱᱚᱝᱠᱟ ᱫᱚ ᱪᱮᱫ ᱞᱮᱠᱟ ᱦᱩᱭᱩᱜ ᱠᱟᱱᱟ? ᱚᱠᱚᱭ ᱠᱚᱫᱚ ᱵᱟᱵᱚ ᱧᱮᱞ ᱧᱟᱢ ᱠᱚᱣᱟ, ᱮᱴᱟᱜ ᱟᱵᱚ ᱫᱚ ᱡᱟᱦᱟᱱᱟᱜ ᱜᱚᱲᱚ ᱥᱚᱯᱚᱦᱚᱫ ᱵᱟᱵᱚ ᱧᱮᱞ ᱞᱮᱠᱷᱟᱡ, ᱢᱮᱫ ᱨᱮ ᱵᱟᱵᱚ ᱧᱮᱞ ᱞᱮᱠᱷᱟᱡ, ᱚᱱᱠᱟ ᱫᱚ ᱵᱟᱵᱚ ᱧᱮᱞ ᱫᱟᱲᱮᱭᱟᱠᱚᱣᱟ, ᱡᱟᱦᱟᱸ ᱫᱚ ᱢᱟᱭᱠᱨᱳ ᱠᱚ ᱢᱮᱛᱟ ᱠᱚᱣᱟ, ᱡᱟᱦᱟᱸ ᱫᱚ ᱮᱠᱴᱤᱱᱳᱢᱳᱭᱤᱥ, ᱱᱚᱜᱼᱚ ᱱᱚᱝᱠᱟᱱ ᱠᱚ᱾ ᱱᱤᱭᱟᱹ ᱫᱚ ᱟᱵᱟᱨ ᱪᱤᱠᱟᱹᱭ ᱫᱟᱵᱚᱱ, ᱵᱟᱨ ᱞᱮᱠᱟ ᱛᱮᱵᱚᱱ ᱦᱟᱹᱴᱤᱧ ᱫᱟ᱾ ᱢᱤᱫᱴᱮᱱ ᱫᱚ ᱦᱩᱭᱩᱜ ᱠᱟᱱᱟ ᱡᱮᱴᱟ ᱵᱟᱠᱚ ᱧᱮᱞ ᱧᱟᱢᱚᱜ ᱚᱱᱠᱟᱱᱟᱜ ᱚᱛᱢᱩᱞ, ᱟᱨ ᱢᱤᱫᱴᱮᱱ ᱫᱚ ᱦᱩᱭᱩᱜ ᱠᱟᱱᱟ ᱵᱟᱝ ᱧᱮᱞ ᱧᱟᱢᱚᱜ ᱡᱤᱭᱟᱹᱞᱤ᱾ ᱡᱮᱢᱚᱱ ᱵᱟᱝ ᱧᱮᱞ ᱧᱟᱢᱚᱜ ᱚᱛᱢᱩᱞ ᱠᱚᱫᱚ ᱠᱚ ᱦᱩᱭᱩᱜ ᱠᱟᱱᱟ ᱵᱮᱠᱴᱮᱨᱤᱭᱟ, ᱯᱷᱟᱝᱜᱟᱭ, ᱮᱠᱴᱤᱱᱳᱢᱟᱭᱥᱤᱥ, ᱟᱞᱟᱜᱤ, ᱱᱚᱜᱼᱚ ᱱᱚᱝᱠᱟᱱ ᱠᱚ᱾ ᱟᱨ ᱵᱟᱝ ᱧᱮᱞ ᱧᱟᱢᱚᱜ ᱡᱤᱭᱟᱹᱞᱤ ᱠᱚᱫᱚ ᱡᱮᱞᱮᱠᱟ ᱯᱨᱳᱴᱳᱡᱳᱣᱟ, ᱱᱮᱢᱟᱴᱳᱰ ᱮᱢᱟᱱ ᱠᱚ᱾ ᱱᱩᱠᱩ ᱠᱚᱫᱚ ᱠᱚ ᱪᱤᱠᱟᱹᱭᱮᱫᱟ? ᱱᱩᱠᱩ ᱡᱤᱭᱟᱹᱞᱤ ᱟᱨ ᱚᱛᱢᱩᱞ ᱠᱚᱫᱚ ᱟᱠᱚᱣᱟᱜ ᱦᱚᱲᱢᱚ ᱪᱤᱠᱟᱹᱜ ᱟᱠᱚ? ᱦᱟᱹᱴᱤᱧ ᱟᱠᱚ ᱥᱮ ᱠᱚ ᱵᱷᱮᱜᱟᱨᱟ᱾ ᱟᱨ ᱥᱮᱭᱟ ᱠᱟᱛᱮ ᱚᱱᱟ ᱫᱚ ᱦᱤᱭᱩᱢᱤᱯᱷᱤᱠᱮᱥᱚᱱ ᱦᱚᱨᱟᱛᱮ ᱚᱱᱟ ᱫᱚ ᱦᱤᱭᱩᱢᱟᱥ ᱨᱮᱠᱚ ᱥᱮᱞᱮᱫᱚᱜᱼᱟ᱾ ᱟᱨ ᱚᱱᱟ ᱯᱚᱨ ᱚᱱᱟ ᱦᱤᱭᱩᱢᱟᱥ ᱡᱚᱠᱷᱚᱱ ᱵᱷᱮᱜᱟᱨᱚᱜᱼᱟ ᱥᱮ ᱨᱟᱹᱯᱩᱫᱚᱜᱼᱟ, ᱩᱱ ᱡᱚᱠᱷᱚᱡ ᱚᱱᱟᱨᱮ ᱛᱟᱦᱮᱱ ᱡᱟᱦᱟᱸ ᱠᱷᱟᱫᱟᱱ ᱡᱩᱲᱩᱱ ᱠᱚ, ᱚᱱᱟ ᱠᱚᱫᱚ ᱵᱷᱮᱜᱟᱨ ᱠᱟᱛᱮ ᱦᱟᱥᱟ ᱥᱟᱛᱮ ᱥᱮᱞᱮᱫ ᱟᱛᱮᱨᱮᱱ ᱜᱮ᱾ ᱟᱨ ᱩᱱ ᱡᱚᱠᱷᱚᱡ ᱫᱚ ᱚᱱᱟ ᱠᱷᱟᱫᱟᱱ ᱡᱩᱲᱩᱱ ᱠᱚ ᱦᱟᱥᱟ ᱨᱮ ᱨᱩᱣᱟᱹᱲ ᱦᱮᱡ ᱮᱱ ᱜᱮ᱾ ᱚᱡᱳᱴᱳᱵᱮᱠᱴ ᱞᱮᱠᱟᱱ ᱠᱚ ᱱᱟᱥᱮ ᱡᱟᱦᱟᱸ ᱡᱤᱵᱟᱱᱩ ᱢᱮᱱᱟᱜ ᱟᱠᱟᱫ ᱠᱚᱣᱟ, ᱱᱩᱠᱩ ᱫᱚ ᱦᱟᱥᱟ ᱨᱮ ᱱᱟᱭᱴᱨᱳᱡᱮᱱ ᱵᱟᱹᱲᱛᱤ ᱠᱚ ᱥᱮ ᱵᱟᱹᱲᱛᱤ ᱨᱮ ᱟᱹᱰᱤ ᱢᱩᱠᱷᱤᱭᱟᱹᱣᱟᱱ ᱠᱟᱹᱢᱤ ᱦᱚᱨᱟ ᱠᱚ ᱥᱮᱞᱮᱫ ᱛᱟᱦᱮᱱᱟ᱾ ᱟᱨ ᱩᱱᱠᱩ ᱡᱤᱵᱟᱱᱩ ᱠᱚᱣᱟᱜ ᱚᱛᱢᱩᱞ ᱥᱮ ᱡᱤᱭᱟᱹᱞᱤ ᱠᱚᱣᱟᱜ ᱦᱚᱲᱢᱚ ᱵᱷᱮᱜᱟᱨ ᱨᱟᱹᱯᱩᱫ ᱠᱟᱛᱮ ᱥᱟᱞᱯᱷᱟᱨ ᱥᱮ ᱥᱟᱞᱯᱷᱟᱨᱤᱠ ᱮᱥᱤᱰ ᱛᱮᱭᱟᱨᱮᱱ ᱜᱮ᱾ ᱛᱮᱥᱟᱨᱟᱜ ᱫᱚ ᱦᱩᱭᱩᱜ ᱠᱟᱱᱟ ᱢᱟᱹᱱᱢᱤ᱾ ᱢᱟᱹᱱᱢᱤ ᱫᱚ ᱟᱭᱟᱜ ᱱᱟᱱᱟ ᱦᱩᱱᱟᱹᱨ ᱠᱟᱹᱢᱤ ᱠᱟᱠᱷᱟᱱᱟᱜ ᱛᱮ ᱥᱚᱡᱷᱮ ᱛᱮ ᱟᱨ ᱮᱴᱮᱫ ᱛᱮ ᱥᱤᱞᱟ ᱨᱮᱱᱟᱜ ᱠᱟᱹᱴᱨᱟᱹ ᱟᱨ ᱨᱮᱜᱳᱞᱤᱛ ᱵᱩᱥᱟᱹᱲ ᱛᱮ ᱜᱚᱲᱚᱣᱟᱜᱼᱟ᱾ ᱢᱟᱹᱱᱢᱤ ᱫᱚ ᱫᱟᱨᱮ ᱨᱚᱦᱚᱭ, ᱫᱟᱨᱮ ᱜᱮᱫ ᱮᱢᱟᱱ ᱛᱟᱞᱟᱛᱮ ᱦᱟᱥᱟ ᱨᱮᱱᱟᱜ ᱡᱤᱭᱟᱹᱞᱤ ᱡᱩᱲᱩᱱ ᱠᱚ ᱥᱤᱨᱡᱟᱹᱣ ᱦᱚᱨᱟᱭ ᱵᱟᱹᱲᱛᱤ ᱤᱫᱤᱭᱟ ᱥᱮᱭ ᱰᱷᱟᱠᱮᱫ ᱨᱩᱣᱟᱹᱲᱟ᱾ ᱢᱟᱹᱱᱢᱤᱭᱟᱜ ᱪᱟᱥ ᱠᱟᱹᱢᱤ, ᱚᱲᱟᱜ ᱛᱮᱭᱟᱨ, ᱰᱟᱦᱟᱨ ᱵᱮᱱᱟᱣ, ᱫᱟᱜ ᱵᱟᱸᱫᱮᱞᱟ ᱛᱮᱭᱟᱨ, ᱵᱟᱹᱲᱤᱡ ᱡᱩᱲᱩᱱ, ᱠᱷᱟᱫᱟᱱ ᱡᱩᱲᱩᱱ ᱜᱤᱰᱤ ᱮᱢᱟᱱ ᱠᱚ ᱛᱟᱞᱟᱛᱮ ᱦᱟᱥᱟ ᱨᱮᱭᱟᱜ ᱞᱤᱴᱩᱱ ᱜᱚᱲᱦᱚᱱ, ᱫᱟᱜ ᱥᱟᱵ ᱛᱷᱟᱢᱲᱟᱣ ᱫᱟᱲᱮ, ᱦᱟᱥᱟ ᱨᱮᱱᱟᱜ ᱦᱮᱲ ᱮᱢᱟᱱ ᱠᱚᱠᱚ ᱪᱤᱠᱟᱹᱭᱮᱫᱟ, ᱯᱟᱥᱱᱟᱣᱟᱜ ᱠᱟᱱᱟ ᱠᱚ᱾ ᱛᱟᱦᱞᱮ ᱱᱤᱛ ᱦᱟᱹᱵᱤᱡ ᱛᱮᱵᱚᱱ ᱧᱮᱞ ᱠᱮᱫᱟ, ᱱᱤᱭᱟᱹ ᱫᱚ ᱟᱵᱚ ᱫᱚ ᱪᱮᱫ ᱵᱚᱱ ᱧᱮᱞ ᱠᱮᱫᱟ? ᱡᱤᱣᱮᱫ ᱜᱚᱲᱦᱚᱱᱤᱭᱟᱹ ᱵᱚᱱ ᱧᱮᱞ ᱠᱮᱫᱟ᱾ ᱱᱤᱛᱚᱜ ᱫᱚᱵᱚᱱ ᱧᱮᱞᱟ ᱛᱟᱦᱞᱮ ᱜᱚᱡ ᱜᱚᱲᱦᱚᱱᱤᱭᱟᱹ᱾ ᱜᱚᱡ ᱜᱚᱲᱦᱚᱱᱤᱭᱟᱹ ᱜᱟᱞᱢᱟᱨᱟᱣ ᱞᱟᱦᱟᱨᱮ ᱵᱚᱱ ᱧᱮᱞᱟ ᱡᱮ ᱚᱛ ᱢᱩᱴᱷᱟᱹᱱ ᱠᱚᱣᱟᱜ ᱩᱥᱩᱞ, ᱦᱮᱞᱠᱟᱣᱟᱱ, ᱫᱷᱟᱨᱥᱟᱲ, ᱫᱷᱟᱨᱥᱟᱲ ᱨᱮᱭᱟᱜ ᱥᱚᱫᱚᱨ, ᱫᱷᱟᱨᱥᱟᱲ ᱨᱮᱭᱟᱜ ᱜᱚᱲᱦᱚᱱ ᱮᱢᱟᱱ ᱠᱚ ᱢᱤᱫ ᱠᱟᱛᱷᱟ ᱨᱮ ᱡᱟᱦᱟᱸ ᱫᱚᱠᱚ ᱢᱮᱛᱟᱜ ᱠᱟᱱᱟ ᱚᱛ ᱥᱟᱪᱟᱨᱤᱭᱟᱹ, ᱡᱟᱦᱟᱸ ᱫᱚ ᱦᱟᱥᱟ ᱥᱤᱨᱡᱟᱹᱣ ᱨᱮ ᱯᱟᱥᱱᱟᱣ ᱮ ᱛᱟᱦᱮᱱᱟ᱾ ᱡᱮᱞᱮᱠᱟ ᱱᱤᱭᱟᱹ ᱫᱚ ᱱᱟᱥᱮ ᱦᱟᱹᱴᱤᱧ ᱛᱮᱠᱚ ᱦᱟᱹᱴᱤᱧ ᱫᱟᱵᱚᱱ, ᱱᱟᱥᱮ ᱦᱟᱹᱴᱤᱧ ᱵᱟᱲᱟ ᱠᱟᱛᱮ ᱟᱵᱚ ᱫᱚᱵᱚᱱ ᱜᱟᱞᱢᱟᱨᱟᱣᱟ᱾ ᱛᱟᱦᱞᱮ ᱯᱟᱹᱦᱤᱞᱟᱜ ᱫᱚ ᱦᱩᱭᱩᱜ ᱠᱟᱱᱟ ᱪᱮᱫ? ᱯᱟᱹᱦᱤᱞᱟᱜ ᱫᱚ ᱦᱩᱭᱩᱜ ᱠᱟᱱᱟ ᱚᱛ ᱢᱩᱴᱷᱟᱹᱱ, ᱫᱚᱥᱟᱨᱟᱜ ᱫᱚ ᱦᱩᱭᱩᱜ ᱠᱟᱱᱟ ᱟᱜᱤᱞ ᱚᱛᱮᱞ, ᱛᱮᱥᱟᱨᱟᱜ ᱫᱚ ᱦᱩᱭᱩᱜ ᱠᱟᱱᱟ ᱚᱠᱛᱮ᱾ ᱛᱟᱦᱞᱮ ᱟᱵᱚ ᱫᱚ ᱯᱟᱹᱦᱤᱞᱟᱜ ᱵᱚᱱ ᱧᱮᱞᱟ᱾ ᱯᱟᱹᱦᱤᱞᱟᱜ ᱫᱚ ᱦᱩᱭᱩᱜ ᱠᱟᱱᱟ ᱪᱮᱫ? ᱚᱛ ᱜᱚᱲᱦᱚᱱ᱾ ᱚᱛ ᱜᱚᱲᱦᱚᱱ ᱨᱮᱭᱟᱜ ᱯᱟᱹᱦᱤᱞ ᱟᱵᱟ ᱵᱚᱱ ᱦᱟᱹᱴᱤᱧ ᱫᱟ, ᱡᱟᱦᱟᱸ ᱫᱚ ᱦᱩᱭᱩᱜ ᱠᱟᱱᱟ ᱯᱟᱹᱦᱤᱞ ᱫᱚ ᱚᱛ ᱩᱥᱩᱞ᱾ ᱥᱚᱢᱟᱱ ᱚᱛ ᱢᱩᱴᱷᱟᱹᱱ, ᱡᱟᱦᱟᱸ ᱫᱚ ᱫᱟᱜ ᱨᱤᱢᱤᱞ ᱰᱷᱮᱨ ᱞᱮᱱᱠᱷᱟᱡ ᱚᱸᱰᱮ ᱫᱚ ᱟᱹᱨᱩᱵ ᱦᱚᱨᱟᱛᱮ ᱚᱸᱰᱮᱱᱟᱜ ᱢᱮᱥᱟᱞ ᱟᱠᱟᱱ ᱡᱩᱲᱩᱢ ᱠᱚᱫᱚ ᱦᱟᱥᱟ ᱥᱟᱶ ᱚᱱᱟ ᱪᱮᱛᱟᱱ ᱛᱷᱟᱠ ᱠᱷᱚᱡ ᱞᱟᱛᱟᱨ ᱛᱷᱟᱠ ᱨᱮᱠᱚ ᱧᱩᱨ ᱪᱟᱞᱟᱜᱼᱟ ᱟᱨ ᱦᱟᱥᱟ ᱜᱟᱹᱦᱤᱨ ᱟᱛᱟᱨᱚᱜᱼᱟ᱾ ᱩᱥᱩᱞ ᱵᱩᱨᱩ ᱴᱚᱴᱷᱟ ᱠᱷᱚᱱ ᱱᱟᱱᱟ ᱦᱩᱱᱟᱹᱨ ᱩᱥᱩᱞ ᱨᱮ ᱱᱟᱱᱟ ᱦᱩᱱᱟᱹᱨᱟᱱ ᱯᱩᱵᱰᱷᱟᱹᱣ ᱥᱮ ᱚᱛ ᱩᱢᱩᱞ ᱠᱚ ᱛᱟᱦᱮᱱ ᱛᱮ, ᱚᱱᱟ ᱦᱤᱥᱟᱹᱵ ᱛᱮ ᱚᱱᱟ ᱠᱚ ᱴᱚᱴᱷᱟ ᱨᱮ ᱦᱟᱥᱟ ᱵᱩᱥᱟᱹᱲᱚᱜᱼᱟ᱾ ᱫᱚᱥᱟᱨᱟᱜ ᱫᱚ ᱦᱩᱭᱩᱜ ᱠᱟᱱᱟ ᱚᱛ ᱫᱷᱟᱨᱥᱟᱲ᱾ ᱚᱛ ᱨᱮᱭᱟᱜ ᱫᱷᱟᱨᱥᱟᱲ ᱰᱷᱮᱨ ᱞᱮᱱᱠᱷᱟᱱ ᱚᱱᱟ ᱦᱟᱥᱟ ᱥᱤᱨᱡᱟᱹᱣ ᱵᱟᱝ ᱞᱟᱹᱠᱛᱤᱜᱼᱟ᱾ ᱚᱡᱮ ᱛᱮᱫᱚ ᱯᱩᱵᱰᱷᱟᱹᱣ ᱟᱨ ᱦᱮᱲᱟᱱ ᱠᱟᱠᱷᱟᱱᱟᱜ ᱛᱮ ᱥᱤᱨᱡᱟᱹᱣᱟᱱ ᱡᱩᱲᱩᱱ ᱠᱚᱫᱚ ᱚᱛ ᱨᱮᱭᱟᱜ ᱫᱷᱟᱨᱥᱟᱲ ᱛᱮ ᱞᱟᱛᱟᱨ ᱥᱮᱫ ᱠᱚ ᱯᱷᱮᱰ ᱦᱤᱡᱩᱜᱼᱟ᱾ ᱚᱱᱟ ᱠᱟᱠᱷᱟᱱᱟᱜ ᱛᱮ ᱵᱩᱨᱩ ᱴᱚᱴᱷᱟ ᱨᱮ ᱦᱟᱥᱟ ᱜᱟᱹᱦᱤᱨ ᱫᱚ ᱵᱟᱝ ᱦᱩᱭᱩᱜᱼᱟ᱾ ᱵᱩᱨᱩ ᱴᱚᱴᱷᱟ ᱨᱮ ᱱᱤᱭᱟᱹ ᱱᱟᱣᱟ ᱟᱨ ᱯᱟᱥᱱᱟᱣᱟᱱ ᱥᱮ ᱱᱟᱣᱟᱱ ᱥᱮ ᱵᱮᱜᱚᱲᱦᱚᱱᱟᱱ ᱦᱟᱥᱟ ᱥᱟᱶ ᱟᱭᱢᱟ ᱞᱮᱠᱟᱱ ᱱᱟᱱᱟᱱ ᱢᱩᱴᱷᱟᱹᱱᱟᱱ ᱫᱷᱤᱨᱤ, ᱢᱩᱴᱠᱩᱨᱤ ᱮᱢᱟᱱ ᱠᱚ ᱥᱮᱞᱮᱫ ᱛᱟᱦᱮᱱᱟ᱾